ᱤᱧ ᱜᱚᱜᱚ ᱠᱟᱹᱴᱤᱡ ᱠᱷᱚᱡ ᱟᱹᱰᱤ ᱠᱚᱥᱴᱚ ᱛᱮᱭ ᱦᱟᱨᱟ ᱵᱩᱨᱩ ᱠᱤᱫᱤᱧᱟ, ᱟᱹᱰᱤ ᱠᱚᱥᱴᱚ ᱛᱮᱭ ᱦᱟᱨᱟ ᱵᱩᱨᱩ ᱠᱤᱫᱤᱧᱟ ᱟᱨ ᱟᱹᱰᱤ ᱠᱷᱩᱥᱤ ᱟᱨ ᱨᱟᱹᱥᱠᱟᱹ ᱛᱮᱭ ᱫᱚᱦᱚ ᱞᱤᱫᱤᱧᱟ᱾ ᱢᱮᱱᱠᱷᱟᱱ ᱤᱧ ᱜᱚᱜᱚ ᱫᱚ ᱱᱤᱛᱚᱜ ᱫᱚ ᱟᱹᱰᱤ ᱟᱸᱴᱮ ᱨᱩᱣᱟᱹᱜ ᱠᱟᱱᱟ, ᱟᱹᱰᱤ ᱟᱸᱴᱮ ᱨᱩᱣᱟᱹᱜ ᱠᱟᱱᱟ᱾ ᱦᱚᱥᱯᱤᱴᱟᱞ ᱨᱮ ᱮᱰᱢᱤᱴ ᱢᱮᱱᱟᱭᱟ ᱟᱨ ᱰᱟᱠᱛᱚᱨ ᱥᱟᱦᱮᱵ ᱮ ᱢᱮᱱᱫᱟ, ᱱᱤᱛᱚᱜ ᱫᱚ ᱪᱟᱸᱫᱚ ᱵᱚᱸᱜᱟ ᱜᱮ ᱟᱢ ᱜᱚᱜᱚ ᱫᱚᱭ ᱵᱟᱧᱪᱟᱣ ᱫᱟᱲᱮᱣᱟᱭᱟ᱾ ᱵᱚᱭᱦᱟ, ᱡᱩᱫᱤ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱞᱮᱠᱷᱟᱱ, ᱵᱚᱭᱦᱟ, ᱪᱟᱸᱫᱚ ᱵᱚᱸᱜᱟ ᱢᱟᱨᱟᱝ ᱵᱩᱨᱩ ᱥᱤᱥᱤᱨᱡᱟᱹᱣᱤᱡ ᱪᱮᱛᱟᱱ ᱨᱮ ᱱᱩᱱᱟᱹᱜ ᱵᱤᱥᱣᱟᱹᱥ ᱦᱩᱭᱩᱜ ᱛᱟᱢᱟ, ᱱᱩᱱᱟᱹᱜ ᱯᱟᱹᱛᱭᱟᱹᱣ ᱦᱩᱭᱩᱜ ᱛᱟᱢᱟ ᱵᱟᱝ ᱵᱚᱭᱦᱟ, ᱟᱨ ᱟᱞᱚᱢ ᱢᱮᱱᱟ᱾ ᱴᱷᱤᱠ ᱜᱮᱭᱟ ᱵᱚᱭᱦᱟ, ᱚᱱᱟᱛᱮ ᱱᱚᱣᱟ ᱵᱷᱤᱰᱤᱭᱳ ᱵᱤᱱᱟᱹ ᱥᱠᱤᱯ ᱛᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱴᱷᱤᱠ ᱜᱮᱭᱟ, ᱟᱹᱰᱤ ᱢᱟᱨᱟᱝ ᱥᱤᱠᱷᱟᱹᱣᱱᱟᱢ ᱧᱟᱢᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, 8 ᱵᱚᱪᱷᱚᱨ ᱨᱮᱱ ᱜᱤᱫᱽᱨᱟᱹ ᱢᱤᱫ ᱫᱤᱱ 1 ᱴᱟᱠᱟ ᱯᱚᱭᱥᱟ ᱥᱟᱵ ᱠᱟᱛᱮ ᱢᱤᱫᱴᱮᱡ ᱫᱚᱠᱟᱱ ᱛᱮᱭ ᱪᱟᱞᱟᱜ ᱠᱟᱱᱟ ᱟᱨ ᱚᱸᱰᱮ ᱪᱟᱞᱟᱣ ᱠᱟᱛᱮ ᱩᱱᱤ ᱫᱚᱠᱟᱱᱫᱟᱨᱮ ᱢᱮᱛᱟᱭ ᱠᱟᱱᱟ, "ᱵᱚᱭᱦᱟ, 1 ᱴᱟᱠᱟ ᱯᱚᱭᱥᱟ ᱢᱮᱱᱟᱜ ᱛᱤᱧᱟᱹ, ᱪᱟᱸᱫᱚ ᱵᱚᱸᱜᱟᱧ ᱦᱟᱛᱟᱣᱮ ᱞᱟᱹᱜᱤᱫ, ᱢᱮᱱᱟᱭᱟ ᱟᱢ ᱴᱷᱮᱱ?" ᱟᱫᱚ ᱵᱚᱭᱦᱟ ᱱᱚᱝᱠᱟᱭ ᱠᱩᱞᱤ ᱠᱮᱫᱮ ᱠᱷᱟᱡ, ᱩᱱ ᱥᱚᱢᱚᱭ ᱩᱱᱤ ᱫᱚᱠᱟᱱᱫᱟᱨ ᱩᱱᱤ ᱜᱤᱫᱽᱨᱟᱹᱭ ᱢᱮᱛᱟᱭ ᱠᱟᱱᱟ, "ᱵᱮᱴᱟ, ᱤᱧ ᱴᱷᱮᱡ ᱫᱚ ᱪᱟᱸᱫᱚ ᱵᱚᱸᱜᱟ ᱫᱚ ᱵᱟᱹᱱᱩᱭᱟ᱾" ᱟᱫᱚ ᱵᱚᱭᱦᱟ ᱱᱚᱝᱠᱟᱭ ᱢᱮᱛᱟᱫᱮ ᱠᱷᱟᱡ, ᱩᱱᱤ ᱜᱤᱫᱽᱨᱟᱹ ᱫᱚ ᱚᱸᱰᱮ ᱠᱷᱚᱱᱮ ᱩᱰᱩᱠ ᱮᱱᱟ, ᱟᱨᱦᱚᱸ ᱮᱴᱟᱜ ᱫᱚᱠᱟᱱᱮ ᱪᱟᱞᱟᱣ ᱮᱱᱟ᱾ ᱟᱨ ᱚᱱᱟ ᱫᱚᱠᱟᱱ ᱨᱮ ᱪᱟᱞᱟᱣ ᱠᱟᱛᱮ ᱩᱱᱤ ᱫᱚᱠᱟᱱᱫᱟᱨᱮ ᱢᱮᱛᱟᱭ ᱠᱟᱱᱟ, "ᱵᱚᱭᱦᱟ, 1 ᱴᱟᱠᱟ ᱯᱚᱭᱥᱟ ᱢᱮᱱᱟᱜ ᱛᱤᱧᱟᱹ, ᱪᱟᱸᱫᱚ ᱵᱚᱸᱜᱟᱧ ᱦᱟᱛᱟᱣᱮ ᱞᱟᱹᱜᱤᱫ, ᱢᱮᱱᱟᱭᱟ?" ᱟᱫᱚ ᱵᱚᱭᱦᱟ ᱱᱚᱝᱠᱟᱭ ᱢᱮᱛᱟᱫᱮ ᱠᱷᱟᱡ, ᱩᱱ ᱥᱚᱢᱚᱭ ᱩᱱᱤ ᱫᱚᱠᱟᱱᱫᱟᱨᱮ ᱢᱮᱛᱟᱭ ᱠᱟᱱᱟ, "ᱵᱮᱴᱟ, ᱤᱧ ᱴᱷᱮᱱ ᱫᱚ ᱪᱟᱸᱫᱚ ᱵᱚᱸᱜᱟ ᱫᱚ ᱵᱟᱹᱱᱩᱭᱟ᱾" ᱵᱚᱭᱦᱟ, ᱛᱚᱵᱮ ᱠᱷᱟᱱ ᱩᱱᱤ ᱜᱤᱫᱽᱨᱟᱹ ᱚᱸᱰᱮ ᱠᱷᱚᱱ ᱦᱚᱸᱭ ᱩᱰᱩᱠ ᱮᱱᱟ᱾ ᱟᱨᱦᱚᱸ ᱢᱤᱫᱴᱮᱡ ᱫᱚᱠᱟᱱ ᱛᱮᱭ ᱪᱟᱞᱟᱣ ᱮᱱᱟ ᱟᱨ ᱚᱸᱰᱮ ᱪᱟᱞᱟᱣ ᱠᱟᱛᱮ ᱩᱱᱤ ᱫᱚᱠᱟᱱᱫᱟᱨᱮ ᱢᱮᱛᱟᱭ ᱠᱟᱱᱟ, "ᱵᱚᱭᱦᱟ, 1 ᱴᱟᱠᱟ ᱯᱚᱭᱥᱟ ᱢᱮᱱᱟᱜ ᱛᱤᱧᱟᱹ, ᱪᱟᱸᱫᱚ ᱵᱚᱸᱜᱟᱧ ᱦᱟᱛᱟᱣᱮ ᱞᱟᱹᱜᱤᱫ, ᱢᱮᱱᱟᱭᱟ ᱟᱢ ᱴᱷᱮᱱ?" ᱟᱫᱚ ᱵᱚᱭᱦᱟ ᱱᱚᱝᱠᱟᱭ ᱢᱮᱛᱟᱫᱮ ᱠᱷᱟᱡ, ᱩᱱᱤ ᱫᱚᱠᱟᱱᱫᱟᱨ ᱫᱚ ᱨᱟᱸᱜᱟᱣ ᱥᱟᱞᱟᱜ ᱮ ᱢᱮᱛᱟᱫᱮᱭᱟ, "ᱪᱮᱫ ᱮᱢ ᱢᱮᱱ ᱠᱮᱫᱟ? 1 ᱴᱟᱠᱟ ᱯᱚᱭᱥᱟ ᱢᱮᱱᱟᱜ ᱛᱤᱧᱟᱹ, ᱪᱟᱸᱫᱚ ᱵᱚᱸᱜᱟ ᱦᱟᱛᱟᱣᱤᱧ ᱦᱮᱡ ᱠᱟᱱᱟ? ᱚᱠᱚᱭ ᱠᱩᱞ ᱠᱟᱜ ᱢᱮᱭᱟ ᱱᱚᱰᱮ? ᱩᱰᱩᱠᱚᱜ ᱢᱮ ᱩᱥᱟᱹᱨᱟ ᱛᱮ ᱱᱚᱰᱮ ᱠᱷᱚᱱ᱾" ᱟᱫᱚ ᱵᱚᱭᱦᱟ ᱩᱱᱤ ᱜᱤᱫᱽᱨᱟᱹ ᱢᱟᱭᱟᱜ ᱢᱩᱭᱩᱜ ᱮ ᱩᱰᱩᱠ ᱮᱱᱟ ᱚᱸᱰᱮ ᱠᱷᱚᱱ᱾ ᱵᱚᱭᱦᱟ, ᱛᱚᱵᱮ ᱠᱷᱟᱱ ᱩᱱᱤ ᱜᱤᱫᱽᱨᱟᱹ ᱦᱟᱨ ᱵᱟᱭ ᱢᱟᱱᱟᱣ ᱞᱮᱜᱼᱟ, ᱦᱟᱨ ᱵᱟᱭ ᱢᱟᱱᱟᱣ ᱞᱮᱜᱼᱟ᱾ ᱟᱨᱦᱚᱸ ᱢᱤᱫᱴᱮᱡ ᱫᱚᱠᱟᱱ ᱛᱮᱭ ᱪᱟᱞᱟᱣ ᱮᱱᱟ ᱟᱨ ᱚᱸᱰᱮ ᱪᱟᱞᱟᱣ ᱠᱟᱛᱮ ᱩᱱᱤ ᱫᱚᱠᱟᱱᱫᱟᱨᱮ ᱢᱮᱛᱟᱭ ᱠᱟᱱᱟ, "ᱵᱚᱭᱦᱟ, 1 ᱴᱟᱠᱟ ᱯᱚᱭᱥᱟ ᱢᱮᱱᱟᱜ ᱛᱤᱧᱟᱹ, ᱪᱟᱸᱫᱚ ᱵᱚᱸᱜᱟᱧ ᱦᱟᱛᱟᱣᱮ ᱞᱟᱹᱜᱤᱫ, ᱢᱮᱱᱟᱭᱟ ᱟᱢ ᱴᱷᱮᱱ?" ᱟᱫᱚ ᱵᱚᱭᱦᱟ ᱱᱚᱝᱠᱟᱭ ᱢᱮᱛᱟᱫᱮ ᱠᱷᱟᱡ, ᱩᱱᱤ ᱫᱚᱠᱟᱱᱫᱟᱨ ᱫᱚ ᱠᱟᱡᱟᱠ ᱮ ᱨᱟᱸᱜᱟᱣ ᱮᱱᱟ, ᱠᱟᱡᱟᱠ ᱮ ᱨᱟᱸᱜᱟᱣ ᱮᱱᱟ ᱟᱨ ᱩᱱᱤ ᱜᱤᱫᱽᱨᱟᱹᱭ ᱢᱮᱛᱟᱭ ᱠᱟᱱᱟ, "ᱪᱮᱫ ᱮᱢ ᱢᱮᱱ ᱠᱮᱫᱟ? 1 ᱴᱟᱠᱟ ᱯᱚᱭᱥᱟ ᱢᱮᱱᱟᱜ ᱛᱤᱧᱟᱹ, ᱪᱟᱸᱫᱚ ᱵᱚᱸᱜᱟᱧ ᱦᱟᱛᱟᱣᱮ ᱞᱟᱹᱜᱤᱫ? ᱩᱰᱩᱠᱚᱜ ᱢᱮ ᱩᱥᱟᱹᱨᱟ ᱛᱮ, ᱩᱰᱩᱠᱚᱜ ᱢᱮ ᱩᱥᱟᱹᱨᱟ ᱛᱮ᱾" ᱵᱚᱭᱦᱟ, ᱛᱚᱵᱮ ᱠᱷᱟᱱ ᱩᱱᱤ ᱜᱤᱫᱽᱨᱟᱹ ᱫᱚ ᱚᱸᱰᱮ ᱠᱷᱚᱱ ᱦᱚᱸ ᱢᱟᱭᱟᱜ ᱢᱩᱭᱩᱜ ᱮ ᱩᱰᱩᱠ ᱮᱱᱟ᱾ ᱢᱮᱱᱠᱷᱟᱱ ᱵᱚᱭᱦᱟ, ᱩᱱᱤ ᱜᱤᱫᱽᱨᱟᱹ ᱮᱱ ᱨᱮᱦᱚᱸ ᱦᱟᱨ ᱫᱚ ᱵᱟᱭ ᱢᱟᱱᱟᱣ ᱞᱮᱫᱟ, ᱦᱟᱨ ᱵᱟᱭ ᱢᱟᱱᱟᱣ ᱞᱮᱫᱟ᱾ ᱟᱨᱦᱚᱸ ᱢᱤᱫᱴᱮᱡ ᱫᱚᱠᱟᱱ ᱛᱮᱭ ᱪᱟᱞᱟᱣ ᱮᱱᱟ ᱟᱨ ᱚᱸᱰᱮ ᱪᱟᱞᱟᱣ ᱠᱟᱛᱮ ᱩᱱᱤ ᱫᱚᱠᱟᱱᱫᱟᱨᱮ ᱢᱮᱛᱟᱭ ᱠᱟᱱᱟ, "ᱵᱚᱭᱦᱟ, 1 ᱴᱟᱠᱟ ᱯᱚᱭᱥᱟ ᱢᱮᱱᱟᱜ ᱛᱤᱧᱟᱹ, ᱪᱟᱸᱫᱚ ᱵᱚᱸᱜᱟᱧ ᱦᱟᱛᱟᱣᱮᱭᱟ, ᱢᱮᱱᱟᱭᱟ ᱟᱢ ᱴᱷᱮᱱ?" ᱟᱫᱚ ᱵᱚᱭᱦᱟ ᱱᱚᱝᱠᱟᱭ ᱢᱮᱛᱟᱫᱮ ᱠᱷᱟᱡ, ᱩᱱᱤ ᱫᱚᱠᱟᱱᱫᱟᱨ ᱫᱚ ᱠᱟᱡᱟᱠ ᱮ ᱨᱟᱸᱜᱟᱣ ᱮᱱᱟ, ᱠᱟᱡᱟᱠ ᱮ ᱨᱟᱸᱜᱟᱣ ᱮᱱᱟ ᱟᱨ ᱩᱱᱤ ᱜᱤᱫᱽᱨᱟᱹ ᱛᱚᱛᱠᱟᱨᱮ ᱥᱟᱵ ᱠᱮᱫᱮᱭᱟ ᱟᱨᱮ ᱴᱷᱮᱞᱟᱣ ᱜᱚᱫ ᱠᱟᱫᱮᱭᱟ᱾ ᱟᱫᱚ ᱵᱚᱭᱦᱟᱭ ᱴᱷᱮᱞᱟᱣ ᱜᱚᱫ ᱠᱟᱫᱮ ᱠᱷᱟᱱ ᱩᱱᱤ ᱜᱤᱫᱽᱨᱟᱹ ᱫᱚ ᱨᱳᱰ ᱨᱮᱭ ᱩᱞᱴᱟᱹᱣ ᱮᱱᱟ᱾ ᱵᱚᱭᱦᱟ, ᱛᱚᱵᱮ ᱠᱷᱟᱱ ᱤᱱᱟᱹᱜ ᱠᱷᱟᱡ ᱜᱮ ᱢᱤᱫᱴᱮᱡ ᱠᱟᱨ ᱦᱤᱡᱩᱜ ᱠᱟᱱ ᱛᱟᱦᱮᱱᱟ, ᱛᱷᱚᱲᱟ ᱵᱟᱭ ᱛᱮᱱ ᱧᱟᱢ ᱞᱮᱫᱮᱭᱟ᱾ ᱟᱫᱚ ᱵᱚᱭᱦᱟ, ᱩᱱᱤ ᱠᱟᱨ ᱣᱟᱞᱟᱭ ᱛᱤᱸᱜᱩᱭᱮᱱᱟ ᱟᱨ ᱛᱤᱸᱜᱩ ᱠᱟᱛᱮ ᱠᱟᱨ ᱠᱷᱚᱱᱮ ᱯᱷᱮᱰ ᱮᱱᱟ ᱟᱨ ᱩᱱᱤ ᱜᱤᱫᱽᱨᱟᱹᱭ ᱢᱮᱛᱟᱭ ᱠᱟᱱᱟ, "ᱵᱮᱴᱟ, ᱪᱮᱫ ᱠᱟᱛᱷᱟ ᱠᱟᱱᱟ? ᱚᱠᱚᱭ ᱴᱷᱮᱞᱟᱣ ᱜᱚᱫ ᱠᱟᱜ ᱢᱮᱭᱟ?" ᱟᱫᱚ ᱵᱚᱭᱦᱟ, ᱩᱱ ᱥᱚᱢᱚᱭ ᱩᱱᱤ ᱜᱤᱫᱽᱨᱟᱹ ᱩᱱᱤ ᱠᱟᱨ ᱣᱟᱞᱟᱭ ᱞᱟᱹᱭᱟᱭ ᱠᱟᱱᱟ, "ᱱᱚᱣᱟ ᱫᱚᱠᱟᱱ ᱨᱮᱱ ᱢᱟᱹᱞᱤᱠᱮ ᱴᱷᱮᱞᱟᱣ ᱜᱚᱫ ᱠᱟᱹᱫᱤᱧᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱩᱱᱤ ᱠᱟᱨ ᱣᱟᱞᱟ ᱩᱱᱤ ᱜᱤᱫᱽᱨᱟᱹᱭ ᱢᱮᱛᱟᱭ ᱠᱟᱱᱟ, "ᱵᱮᱴᱟ, ᱪᱮᱫ ᱦᱟᱛᱟᱣ ᱮᱢ ᱦᱮᱡ ᱞᱮᱱᱟ?" ᱟᱫᱚ ᱵᱚᱭᱦᱟ, ᱩᱱ ᱥᱚᱢᱚᱭ ᱩᱱᱤ ᱜᱤᱫᱽᱨᱟᱹ ᱩᱱᱤ ᱠᱟᱨ ᱣᱟᱞᱟᱭ ᱞᱟᱹᱭᱟᱭ ᱠᱟᱱᱟ, "ᱥᱟᱦᱮᱵᱽ, 1 ᱴᱟᱠᱟ ᱯᱚᱭᱥᱟ ᱢᱮᱱᱟᱜ ᱛᱤᱧᱟᱹ, ᱪᱟᱸᱫᱚ ᱵᱚᱸᱜᱟ ᱦᱟᱛᱟᱣᱤᱧ ᱦᱮᱡ ᱞᱮᱱᱟ, ᱟᱢ ᱴᱷᱮᱱ ᱢᱮᱱᱟᱭᱟ ᱪᱟᱸᱫᱚ ᱵᱚᱸᱜᱟ?" ᱟᱫᱚ ᱵᱚᱭᱦᱟ, ᱩᱱ ᱥᱚᱢᱚᱭ ᱩᱱᱤ ᱠᱟᱨ ᱣᱟᱞᱟ ᱩᱱᱤ ᱜᱤᱫᱽᱨᱟᱹᱭ ᱢᱮᱛᱟᱭ ᱠᱟᱱᱟ, "ᱵᱮᱴᱟ, ᱪᱟᱸᱫᱚ ᱵᱚᱸᱜᱟ ᱫᱚᱢ ᱪᱤᱠᱟᱹᱭᱮᱭᱟ?" ᱟᱫᱚ ᱵᱚᱭᱦᱟ, ᱩᱱ ᱥᱚᱢᱚᱭ ᱩᱱᱤ ᱜᱤᱫᱽᱨᱟᱹ ᱩᱱᱤ ᱠᱟᱨ ᱣᱟᱞᱟᱭ ᱞᱟᱹᱭᱟᱭ ᱠᱟᱱᱟ, "ᱤᱧ ᱜᱚᱜᱚ ᱠᱟᱹᱴᱤᱡ ᱠᱷᱚᱡ ᱟᱹᱰᱤ ᱠᱚᱥᱴᱚ ᱛᱮᱭ ᱦᱟᱨᱟ ᱵᱩᱨᱩ ᱠᱤᱫᱤᱧᱟ, ᱟᱹᱰᱤ ᱠᱚᱥᱴᱚ ᱛᱮᱭ ᱦᱟᱨᱟ ᱵᱩᱨᱩ ᱠᱤᱫᱤᱧᱟ ᱟᱨ ᱟᱹᱰᱤ ᱠᱷᱩᱥᱤ ᱟᱨ ᱨᱟᱹᱥᱠᱟᱹ ᱛᱮᱭ ᱫᱚᱦᱚ ᱞᱤᱫᱤᱧᱟ, ᱢᱮᱱᱠᱷᱟᱱ ᱤᱧ ᱜᱚᱜᱚ ᱫᱚ ᱱᱤᱛᱚᱜ ᱫᱚ ᱟᱹᱰᱤ ᱟᱸᱴᱮ ᱨᱩᱣᱟᱹᱜ ᱠᱟᱱᱟ, ᱟᱹᱰᱤ ᱟᱸᱴᱮ ᱨᱩᱣᱟᱹᱜ ᱠᱟᱱᱟ, ᱦᱚᱥᱯᱤᱴᱟᱞ ᱨᱮ ᱮᱰᱢᱤᱴ ᱢᱮᱱᱟᱭᱟ ᱟᱨ ᱰᱟᱠᱛᱚᱨ ᱥᱟᱦᱮᱵᱽ ᱮ ᱢᱮᱱᱫᱟ ᱱᱤᱛᱚᱜ ᱫᱚ ᱪᱟᱸᱫᱚ ᱵᱚᱸᱜᱟ ᱜᱮ ᱟᱢ ᱜᱚᱜᱚ ᱫᱚᱭ ᱵᱟᱧᱪᱟᱣ ᱫᱟᱲᱮᱣᱟᱭᱟ, ᱚᱱᱟᱛᱮ ᱪᱟᱸᱫᱚ ᱵᱚᱸᱜᱟ ᱦᱟᱛᱟᱣᱤᱧ ᱦᱮᱡ ᱟᱠᱟᱱᱟ, ᱢᱮᱱᱠᱷᱟᱱ ᱯᱚᱭᱥᱟ ᱫᱚ 1 ᱴᱟᱠᱟ ᱜᱮ ᱛᱤᱧᱟᱹ᱾ ᱥᱟᱦᱮᱵᱽ, ᱪᱟᱸᱫᱚ ᱵᱚᱸᱜᱟᱢ ᱮᱢ ᱫᱟᱲᱮᱣᱟᱹᱧᱟᱹ, ᱟᱨ ᱵᱟᱝᱠᱷᱟᱱ ᱤᱧ ᱜᱚᱜᱚ ᱫᱚ ᱵᱟᱭ ᱵᱟᱧᱪᱟᱜᱼᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱠᱟᱨ ᱣᱟᱞᱟ ᱫᱚ ᱢᱤᱫᱴᱮᱡ ᱪᱤᱴᱷᱤ ᱚᱞ ᱠᱮᱫᱟ ᱟᱨ ᱪᱤᱴᱷᱤ ᱚᱞ ᱠᱟᱛᱮ ᱩᱱᱤ ᱜᱤᱫᱽᱨᱟᱹᱭ ᱮᱢᱟᱣᱟᱫᱮᱭᱟ ᱟᱨᱮ ᱢᱮᱛᱟᱣᱟᱫᱮᱭᱟ, "ᱵᱮᱴᱟ, ᱟᱢ ᱜᱚᱜᱚ ᱡᱟᱦᱟᱸᱴᱟᱜ ᱦᱚᱥᱯᱤᱴᱟᱞ ᱨᱮ ᱢᱮᱱᱟᱭᱟ, ᱫᱩ ᱟᱢ ᱪᱟᱞᱟᱜ ᱢᱮ ᱟᱨ ᱱᱚᱣᱟ ᱪᱤᱴᱷᱤ ᱫᱚ ᱤᱫᱤ ᱢᱮ, ᱟᱨ ᱡᱟᱦᱟᱸᱭ ᱰᱟᱠᱛᱚᱨᱮ ᱢᱮᱱ ᱠᱟᱜ ᱢᱮᱭᱟ ᱟᱢ ᱜᱚᱜᱚ ᱫᱚ ᱪᱟᱸᱫᱚ ᱵᱚᱸᱜᱟ ᱜᱮ ᱵᱟᱧᱪᱟᱣ ᱫᱟᱲᱮᱣᱟᱭᱟ, ᱩᱱᱤᱜᱮ ᱱᱚᱣᱟ ᱪᱤᱴᱷᱤ ᱫᱚ ᱩᱫᱩᱜ ᱟᱭ ᱢᱮ᱾" ᱛᱚᱵᱮ ᱵᱚᱭᱦᱟ, ᱩᱱᱤ ᱜᱤᱫᱽᱨᱟᱹ ᱦᱚᱸ ᱚᱱᱟ ᱪᱤᱴᱷᱤ ᱩᱥᱟᱹᱨᱟ ᱛᱮᱭ ᱥᱟᱵ ᱠᱮᱫᱟ ᱟᱨ ᱥᱟᱵ ᱠᱟᱛᱮ ᱟᱡ ᱜᱚᱜᱚ ᱡᱟᱦᱟᱸᱴᱟᱜ ᱦᱚᱥᱯᱤᱴᱟᱞ ᱨᱮ ᱛᱟᱦᱮᱸ ᱠᱟᱱᱟ, ᱚᱸᱰᱮᱭ ᱪᱟᱞᱟᱣ ᱮᱱᱟ ᱩᱥᱟᱹᱨᱟ ᱛᱮ᱾ ᱟᱨ ᱡᱟᱦᱟᱸᱴᱟᱜ ᱰᱟᱠᱛᱚᱨᱮ ᱢᱮᱛᱟᱣᱟᱫᱮ ᱛᱟᱦᱮᱱ, ᱟᱢ ᱜᱚᱜᱚ ᱫᱚ ᱪᱟᱸᱫᱚ ᱵᱚᱸᱜᱟ ᱜᱮ ᱵᱟᱧᱪᱟᱣ ᱫᱟᱲᱮᱣᱟᱭᱟ, ᱵᱚᱭᱦᱟ, ᱚᱱᱟ ᱪᱤᱴᱷᱤ ᱫᱚ ᱩᱱᱤ ᱜᱮᱭ ᱩᱫᱩᱜ ᱟᱫᱮᱭᱟ᱾ ᱛᱚᱵᱮ ᱵᱚᱭᱦᱟ, ᱚᱱᱟ ᱪᱤᱴᱷᱤᱭ ᱧᱮᱞ ᱠᱮᱫ ᱠᱷᱟᱡ ᱩᱱᱤ ᱰᱟᱠᱛᱚᱨ ᱥᱟᱦᱮᱵᱽ ᱩᱱᱤ ᱜᱤᱫᱽᱨᱟᱹ ᱨᱮᱱ ᱟᱡ ᱜᱚᱜᱚ ᱩᱥᱟᱹᱨᱟ ᱛᱮᱭ ᱨᱟᱱ ᱠᱮᱫᱮᱭᱟ, ᱩᱥᱟᱹᱨᱟ ᱛᱮᱭ ᱨᱟᱱ ᱠᱮᱫᱮᱭᱟ ᱟᱨ ᱩᱱᱤ ᱜᱤᱫᱽᱨᱟᱹ ᱨᱮᱱ ᱟᱡ ᱜᱚᱜᱚ ᱯᱩᱨᱟᱹᱯᱩᱨᱤ ᱢᱚᱡᱽ ᱩᱛᱟᱹᱨ ᱮᱱᱟ᱾ ᱵᱚᱭᱦᱟ, ᱛᱚᱵᱮ ᱠᱷᱟᱱ ᱚᱱᱟ ᱪᱤᱴᱷᱤ ᱡᱟᱦᱟᱸᱭ ᱚᱞ ᱞᱮᱫ, ᱩᱱᱤ ᱡᱟᱦᱟᱸᱭ ᱫᱚ ᱵᱟᱭ ᱛᱟᱦᱮᱸ ᱠᱟᱱᱟ, ᱩᱱᱤ ᱫᱚ ᱚᱱᱟ ᱦᱚᱥᱯᱤᱴᱟᱞ ᱨᱮᱱ ᱥᱚᱝᱥᱛᱷᱟᱯᱚᱠ ᱮ ᱛᱟᱦᱮᱸ ᱠᱟᱱᱟ᱾ ᱟᱫᱚ ᱵᱚᱭᱦᱟ, ᱢᱤᱫ ᱜᱷᱟᱹᱲᱤ ᱵᱟᱫ ᱚᱱᱟ ᱦᱚᱥᱯᱤᱴᱟᱞ ᱨᱮᱱ ᱥᱚᱝᱥᱛᱷᱟᱯᱚᱠ ᱩᱱᱤ ᱜᱤᱫᱽᱨᱟᱹ ᱨᱮᱱ ᱟᱡ ᱜᱚᱜᱚ ᱥᱟᱞᱟᱜ ᱧᱟᱯᱟᱢᱚᱜ ᱦᱮᱡ ᱮᱱᱟ᱾ ᱟᱫᱚ ᱵᱚᱭᱦᱟ, ᱩᱱ ᱥᱚᱢᱚᱭ ᱩᱱᱤ ᱜᱤᱫᱽᱨᱟᱹ ᱨᱮᱱ ᱟᱡ ᱜᱚᱜᱚ ᱢᱚᱱᱮ ᱢᱚᱱᱮ ᱛᱮ ᱜᱩᱱᱟᱹᱱᱚᱜ ᱠᱟᱱᱟ, ᱱᱤᱛᱚᱜ ᱫᱚ ᱪᱮᱫ ᱡᱚᱵᱟᱵ ᱤᱧ ᱞᱟᱹᱭ ᱟᱭᱟ ᱥᱮ ᱚᱠᱟᱨᱮ ᱯᱚᱭᱥᱟ ᱴᱟᱠᱟ ᱫᱚᱞᱤᱧ ᱧᱟᱢᱟ? ᱟᱫᱚ ᱵᱚᱭᱦᱟ, ᱚᱱᱟ ᱠᱷᱚᱱ ᱞᱟᱦᱟ ᱨᱮᱜᱮ ᱩᱱᱤ ᱥᱚᱝᱥᱛᱷᱟᱯᱚᱠ ᱩᱱᱤ ᱜᱤᱫᱽᱨᱟᱹ ᱨᱮᱱ ᱟᱡ ᱜᱚᱜᱚᱭ ᱢᱮᱛᱟᱭ ᱠᱟᱱᱟ, ᱟᱞᱚᱢ ᱪᱤᱱᱛᱟᱹᱜᱼᱟ, ᱟᱢᱟᱜ ᱦᱚᱥᱯᱤᱴᱟᱞ ᱨᱮᱭᱟᱜ ᱛᱤᱱᱟᱹᱜ ᱠᱷᱚᱨᱪᱟ ᱦᱩᱭᱱᱟ, ᱚᱱᱟ ᱫᱚ ᱟᱢᱨᱮᱱ ᱜᱤᱫᱽᱨᱟᱹᱭ ᱮᱢ ᱴᱷᱤᱠ ᱟᱠᱟᱜᱼᱟ᱾ ᱟᱨ ᱛᱤᱱᱟᱹᱜ ᱥᱟᱨᱮᱡᱚᱜᱼᱟ ᱚᱱᱟ ᱠᱷᱚᱱ, ᱚᱱᱟ ᱛᱮᱫᱚ ᱟᱢᱨᱮᱱ ᱜᱤᱫᱽᱨᱟᱹᱧ ᱯᱟᱲᱦᱟᱣ ᱦᱚᱪᱚᱭᱮᱭᱟ᱾ ᱪᱮᱫᱟᱜ ᱥᱮ ᱛᱮ ᱟᱢᱨᱮᱱ ᱜᱤᱫᱽᱨᱟᱹ ᱪᱟᱸᱫᱚ ᱵᱚᱸᱜᱟ ᱢᱟᱨᱟᱝ ᱵᱩᱨᱩ ᱪᱮᱛᱟᱱ ᱨᱮ ᱟᱹᱰᱤ ᱟᱸᱴ ᱯᱟᱹᱛᱭᱟᱹᱣ ᱢᱮᱱᱟᱜ ᱛᱟᱭᱟ᱾ ᱟᱨ ᱡᱟᱦᱟᱸᱭ ᱜᱤᱫᱽᱨᱟᱹ ᱜᱮ ᱪᱟᱸᱫᱚ ᱵᱚᱸᱜᱟ ᱢᱟᱨᱟᱝ ᱵᱩᱨᱩ ᱪᱮᱛᱟᱱ ᱨᱮ ᱯᱟᱹᱛᱭᱟᱹᱣ ᱠᱚ ᱫᱚᱦᱚᱭᱮᱫᱟ, ᱛᱚᱵᱮ ᱠᱷᱟᱱ ᱩᱱᱤ ᱜᱤᱫᱽᱨᱟᱹ ᱫᱚ ᱡᱟᱦᱟᱸ ᱞᱮᱠᱟᱱ ᱫᱩᱠ ᱟᱨ ᱛᱟᱠᱞᱤᱯ ᱨᱮᱜᱮ ᱯᱟᱲᱟᱣ ᱦᱚᱪᱚᱣᱟᱱ, ᱢᱮᱱᱠᱷᱟᱱ ᱪᱟᱸᱫᱚ ᱵᱚᱸᱜᱟ ᱢᱟᱨᱟᱝ ᱵᱩᱨᱩ ᱥᱤᱥᱤᱨᱡᱟᱹᱣᱤᱡ ᱦᱟᱢᱮᱥᱟ ᱥᱟᱛ ᱮ ᱮᱢᱟᱭᱟ᱾ ᱵᱚᱭᱦᱟ, ᱚᱱᱟᱛᱤᱧ ᱢᱮᱱᱟ, ᱱᱚᱣᱟ ᱥᱚᱝᱥᱟᱨ ᱨᱮ ᱢᱚᱱᱮ ᱡᱩᱫᱤ ᱥᱟᱯᱷᱟ ᱜᱮᱛᱟᱢᱟ, ᱦᱩᱫᱤᱥ ᱡᱩᱫᱤ ᱢᱚᱡᱽ ᱜᱮᱛᱟᱢᱟ, ᱵᱚᱭᱦᱟ, ᱛᱚᱵᱮ ᱠᱷᱟᱱ 1 ᱴᱟᱠᱟ ᱛᱮᱦᱚᱸ ᱪᱟᱸᱫᱚ ᱵᱚᱸᱜᱟᱢ ᱧᱟᱢᱮᱭᱟ᱾ ᱟᱨ ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱫᱩᱠ ᱟᱨ ᱛᱟᱠᱞᱤᱯ ᱨᱮᱜᱮᱢ ᱯᱷᱟᱸᱥᱟᱣ ᱟᱠᱟᱱ, ᱵᱚᱭᱦᱟ, ᱟᱢ ᱦᱟᱢᱮᱥᱟ ᱥᱟᱛ ᱮ ᱜᱚᱲᱚ ᱟᱢᱟ᱾ ᱴᱷᱤᱠ ᱜᱮᱭᱟ, ᱵᱚᱥᱚᱨᱛᱮ ᱪᱟᱸᱫᱚ ᱵᱚᱸᱜᱟ ᱢᱟᱨᱟᱝ ᱵᱩᱨᱩ ᱥᱤᱥᱤᱨᱡᱟᱹᱣᱤᱡ ᱪᱮᱛᱟᱱ ᱨᱮ ᱵᱤᱥᱣᱟᱹᱥ ᱫᱚᱦᱚᱭ ᱢᱮ᱾ ᱴᱷᱤᱠ ᱜᱮᱭᱟ, ᱟᱥᱚᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾